ᱪᱮᱫ ᱟᱢ ᱱᱤᱭᱟᱹ ᱥᱚᱢᱚᱭ ᱟᱢ ᱮᱵᱚᱝ ᱟᱢᱟᱜ ᱯᱷᱮᱢᱮᱞᱤ ᱪᱮᱫ ᱟᱹᱰᱤ ᱥᱮᱯ ᱨᱮ ᱢᱮᱱᱟᱜ ᱯᱮᱭᱟ? ᱱᱚᱣᱟ ᱵᱚᱱ ᱟᱸᱡᱚᱢᱮᱫ ᱠᱟᱱ ᱱᱩᱠᱩ ᱵᱷᱟᱭᱨᱟᱥ ᱠᱷᱟᱹᱛᱤᱨ ᱛᱮ? ᱡᱩᱫᱤ ᱵᱟᱝ, ᱛᱟᱦᱚᱞᱮ ᱱᱤᱭᱟᱹ ᱵᱷᱤᱰᱤᱭᱳ ᱞᱟᱥᱴ ᱦᱟᱹᱵᱤᱡ ᱡᱟᱹᱨᱩᱲ ᱧᱮᱞ ᱢᱮ᱾ ᱪᱮᱫᱟᱜ ᱛᱮ ᱱᱩᱠᱩ ᱡᱟᱦᱟᱸ ᱵᱷᱟᱭᱨᱟᱥ ᱵᱚᱱ ᱧᱮᱞᱮᱫ ᱠᱚᱣᱟ, ᱥᱟᱫᱷᱟᱨᱚᱱ ᱵᱷᱟᱵᱮ ᱛᱮ ᱱᱩᱠᱩ ᱵᱷᱟᱭᱨᱟᱥ ᱫᱚ ᱠᱳᱱᱳ ᱥᱟᱫᱷᱟᱨᱚᱱ ᱵᱷᱟᱭᱨᱟᱥ ᱫᱚᱠᱚ ᱵᱟᱝ ᱠᱟᱱᱟ᱾ ᱱᱩᱠᱩ ᱵᱷᱟᱭᱨᱟᱥ ᱫᱚ ᱱᱚᱝᱠᱟᱱ ᱠᱷᱟᱥ ᱵᱷᱟᱭᱨᱟᱥ ᱠᱟᱱᱟ ᱠᱚ, ᱡᱟᱦᱟᱸᱭ ᱫᱚ ᱟᱵᱚ ᱦᱚᱲᱢᱚ ᱨᱮ ᱵᱚᱞᱚ ᱠᱟᱛᱮ ᱡᱟ ᱠᱚ ᱠᱷᱚᱛᱤᱭᱮᱫᱟ, ᱚᱱᱟ ᱠᱷᱚᱡ ᱡᱟᱹᱥᱛᱤ ᱠᱚ ᱯᱟᱥᱱᱟᱜ ᱠᱟᱱᱟ᱾ ᱟᱨ ᱱᱤᱭᱟᱹ ᱠᱷᱟᱹᱛᱤᱨ ᱛᱮ ᱟᱵᱚ ᱦᱚᱲᱟᱜ ᱢᱚᱱᱮ ᱨᱮ ᱮᱢᱚᱱ ᱟᱛᱚᱝᱠᱚ ᱵᱟ ᱵᱚᱛᱚᱨ ᱠᱚ ᱥᱨᱤᱥᱴᱤ ᱟᱠᱟᱫᱟ, ᱡᱟᱦᱟᱸ ᱫᱚ ᱟᱵᱚ ᱢᱤᱫᱴᱮᱡ ᱢᱚᱦᱟᱢᱟᱨᱤ ᱡᱟᱦᱟᱸ ᱠᱚ ᱢᱮᱛᱟᱜ ᱠᱟᱱᱟ, ᱚᱱᱟ ᱨᱩᱯ ᱠᱚ ᱟᱹᱜᱩ ᱫᱟᱲᱮᱭᱟᱜᱼᱟ᱾ ᱵᱟᱵᱚᱱ ᱫᱟᱹᱲ ᱫᱟᱲᱮᱭᱟᱜᱼᱟ᱾ ᱵᱷᱟᱭᱨᱟᱥ ᱟᱵᱚ ᱫᱩᱱᱤᱭᱟᱹ ᱨᱮᱱᱟᱜ ᱡᱟᱦᱟᱸ ᱠᱚᱱᱟ ᱨᱮᱜᱮ ᱵᱚᱱ ᱛᱟᱦᱮᱱ, ᱟᱵᱚ ᱠᱚ ᱪᱟᱯᱮᱴ ᱵᱚᱱ ᱜᱮᱭᱟ᱾ ᱚᱱᱟ ᱤᱭᱟᱹᱛᱮ ᱵᱷᱟᱭᱨᱟᱥ ᱞᱟᱦᱟ ᱨᱮᱵᱚᱱ ᱵᱩᱡᱷᱟᱹᱣ ᱠᱚᱣᱟ, ᱱᱩᱠᱩ ᱵᱷᱟᱭᱨᱟᱥ ᱫᱚ ᱱᱚᱝᱠᱟᱱ ᱵᱷᱟᱭᱨᱟᱥ ᱠᱟᱱᱟ ᱠᱚ, ᱡᱟᱦᱟᱸᱭ ᱫᱚ ᱠᱷᱟᱹᱞᱤ ᱢᱮᱫ ᱛᱮᱫᱚ ᱵᱟᱠᱚ ᱧᱮᱞ ᱧᱟᱢᱚᱜᱼᱟ᱾ ᱱᱩᱠᱩ ᱫᱚ ᱢᱤᱫᱴᱮᱱ ᱛᱤᱡᱩ ᱠᱷᱚᱱ ᱦᱚᱸᱠᱚ ᱠᱟᱹᱴᱤᱡ ᱜᱮᱭᱟ, ᱡᱟᱦᱟᱸᱭ ᱫᱚ ᱠᱟᱹᱴᱤᱡ ᱠᱟᱹᱴᱤᱡ ᱫᱷᱩᱞᱤ ᱵᱟᱹᱞᱤ ᱵᱚᱱ ᱧᱮᱞ ᱧᱟᱢ ᱮᱫᱟ, ᱚᱱᱟ ᱠᱷᱚᱱ ᱦᱚᱸᱠᱚ ᱢᱤᱦᱤ ᱜᱮᱭᱟ, ᱠᱷᱟᱹᱞᱤ ᱢᱮᱫ ᱛᱮᱫᱚ ᱮᱠᱫᱚᱢ ᱜᱮ ᱵᱟᱠᱚ ᱧᱮᱞ ᱧᱟᱢᱚᱜᱼᱟ᱾ ᱱᱩᱠᱩ ᱵᱷᱟᱭᱨᱟᱥ ᱫᱚ ᱮᱠᱢᱟᱛᱨᱚ ᱢᱮᱥᱤᱱ ᱵᱟ ᱥᱟᱭᱮᱱᱴᱤᱥᱴ ᱡᱟᱦᱟᱸ ᱡᱚᱱᱛᱨᱚ ᱠᱚ ᱢᱮᱛᱟᱜ ᱠᱟᱱᱟ, ᱚᱱᱟ ᱡᱚᱱᱛᱨᱚ ᱪᱷᱟᱲᱟ ᱫᱚ ᱵᱟᱠᱚ ᱧᱮᱞ ᱧᱟᱢᱚᱜᱼᱟ, ᱡᱟᱦᱟᱸ ᱫᱚ ᱰᱟᱠᱛᱟᱨ ᱠᱚ ᱵᱮᱵᱚᱦᱟᱨᱟ᱾ ᱚᱛᱚᱮᱵ ᱱᱩᱱᱟᱹᱜ ᱢᱤᱦᱤ ᱵᱷᱟᱭᱨᱟᱥ ᱟᱵᱚ ᱦᱚᱲᱢᱚ ᱨᱮ ᱛᱤᱱ ᱨᱮᱠᱚ ᱵᱚᱞᱚᱜᱼᱟ, ᱛᱤᱱ ᱥᱚᱢᱚᱭ ᱠᱚ ᱵᱚᱞᱚᱜᱼᱟ, ᱢᱤᱫᱴᱮᱡ ᱦᱚᱲᱟᱜ ᱦᱚᱲᱢᱚ ᱨᱮ ᱢᱮᱱᱟᱭᱟ ᱥᱮ ᱵᱟᱹᱱᱩᱭᱟ, ᱚᱱᱟ ᱡᱤᱱᱤᱥ ᱫᱚ ᱩᱱᱤ ᱦᱚᱲ ᱦᱚᱸ ᱦᱚᱭᱛᱳ ᱵᱟᱭ ᱵᱩᱡᱷᱟᱹᱣ ᱧᱟᱢ ᱮᱫᱟ᱾ ᱮᱵᱚᱝ ᱩᱱᱟᱹᱜ ᱜᱮ ᱥᱟᱵᱫᱷᱟᱱᱚᱛᱟ ᱚᱵᱚᱞᱚᱢᱵᱚᱱ ᱦᱩᱭᱩᱜ ᱛᱟᱵᱚᱱᱟ ᱟᱵᱚ, ᱩᱱᱟᱹᱜ ᱜᱮ ᱥᱟᱵᱫᱷᱟᱱ ᱦᱩᱭᱩᱜ ᱫᱚᱨᱠᱟᱨ ᱠᱟᱱᱟ, ᱡᱟᱛᱮ ᱟᱵᱚ ᱦᱚᱲᱢᱚ ᱨᱮ ᱵᱷᱟᱭᱨᱟᱥ ᱵᱟᱠᱚ ᱵᱚᱞᱚᱜ ᱮᱵᱚᱝ ᱟᱵᱚᱣᱟᱜ ᱥᱚᱢᱟᱡᱽ ᱨᱮ ᱡᱟᱛᱮ ᱱᱩᱠᱩ ᱵᱷᱟᱭᱨᱟᱥ ᱵᱟᱠᱚ ᱵᱚᱞᱚ ᱫᱟᱲᱮᱭᱟᱜ᱾ ᱫᱮᱞᱟ, ᱵᱷᱟᱭᱨᱟᱥ ᱨᱮᱱᱟᱜ ᱢᱤᱫᱴᱮᱱ ᱵᱷᱤᱰᱤᱭᱳ ᱵᱚᱱ ᱧᱮᱞ ᱠᱟᱜ ᱞᱮᱜᱮ᱾ Every cell in your body is a tiny factory, constantly making proteins. Your genetic code, or DNA, directs every activity. Protein-making machinery in the cell reads the cell's own DNA and makes sure the cell proteins go where they're needed. Viruses have their own genetic code. but they don't have the machinery to copy their DNA. So viruses need your cell's machinery to reproduce themselves. A virus starts this process by using the keys on its surface to gain entry. Like a Trojan horse, it enters the cell. The virus releases its own DNA into the unsuspecting cell and hijacks the protein-making machinery. Now, this vital cell function becomes an assembly line for new virus particles. No longer in service to your body, the cell now serves the virus, manufacturing thousands of new virus particles, which are released to enslave more cells, thousands and thousands more. ᱱᱚᱜᱼᱚᱭ ᱡᱟᱦᱟᱸ ᱵᱷᱤᱰᱤᱭᱳ ᱵᱚᱱ ᱧᱮᱞ ᱠᱮᱫ, ᱱᱤᱭᱟᱹ ᱵᱷᱤᱰᱤᱭᱳ ᱨᱮ ᱢᱚᱡᱽ ᱛᱮᱜᱮ ᱵᱚᱱ ᱵᱩᱡᱷᱟᱹᱣ ᱧᱟᱢ ᱠᱮᱫᱟ ᱡᱮ ᱱᱩᱠᱩ ᱵᱷᱟᱭᱨᱟᱥ ᱠᱚ ᱪᱮᱫ ᱞᱮᱠᱟᱱᱟ᱾ ᱥᱟᱫᱷᱟᱨᱚᱱ ᱵᱷᱟᱵᱮᱛᱮ ᱱᱩᱠᱩ ᱵᱷᱟᱭᱨᱟᱥ ᱫᱚ ᱟᱵᱚ ᱫᱤᱥᱚᱢ ᱨᱮᱫᱚ ᱵᱟᱠᱚ ᱵᱮᱱᱟᱣ ᱠᱟᱱᱟ᱾ ᱱᱩᱠᱩ ᱵᱷᱟᱭᱨᱟᱥ ᱫᱚ ᱪᱟᱭᱱᱟ ᱨᱮᱱᱟᱜ ᱢᱤᱫᱴᱮᱱ ᱥᱚᱦᱚᱨ, ᱡᱟᱦᱟᱸ ᱫᱚ ᱣᱩᱦᱟᱱ ᱥᱚᱦᱚᱨ ᱠᱚ ᱢᱮᱛᱟᱜ ᱠᱟᱱᱟ, ᱣᱩᱦᱟᱱ ᱥᱚᱦᱚᱨ ᱨᱮ ᱢᱤᱫᱴᱮᱱ ᱥᱤ ᱯᱷᱩᱰ ᱢᱟᱨᱠᱮᱴ ᱨᱮᱠᱚ ᱥᱨᱤᱥᱴᱤ ᱟᱠᱟᱱᱟ᱾ ᱱᱚᱣᱟ ᱥᱤ ᱯᱷᱩᱰ ᱢᱟᱨᱠᱮᱴ ᱱᱚᱝᱠᱟᱱ ᱢᱟᱨᱠᱮᱴ ᱠᱟᱱᱟ, ᱡᱟᱦᱟᱸ ᱫᱚ ᱠᱷᱩᱞᱮ ᱟᱢ ᱡᱟᱝᱞᱤ ᱡᱟᱱᱣᱟᱨᱟᱜ ᱡᱤᱞ ᱠᱤᱨᱤᱧ ᱟᱹᱠᱷᱨᱤᱧᱚᱜ ᱠᱟᱱᱟ᱾ ᱟᱨ ᱚᱱᱟ ᱢᱟᱨᱠᱮᱴ ᱨᱮ ᱡᱟᱝᱞᱤ ᱡᱟᱱᱣᱟᱨ ᱵᱚᱞᱛᱮ ᱜᱮᱞᱮ ᱱᱚᱝᱠᱟᱱ ᱡᱟᱝᱞᱤ ᱡᱟᱱᱣᱟᱨᱟᱜ ᱡᱤᱞ ᱠᱤᱨᱤᱧ ᱟᱹᱠᱷᱨᱤᱧᱚᱜ ᱠᱟᱱᱟ, ᱡᱟᱦᱟᱸ ᱫᱚ ᱵᱤᱧ, ᱵᱟᱹᱫᱩᱲ, ᱜᱩᱰᱩ, ᱥᱮᱛᱟ, ᱯᱩᱥᱤ, ᱡᱟᱦᱟᱸ ᱫᱚ ᱪᱤᱱᱛᱟᱹ ᱛᱮᱦᱚᱸ ᱵᱟᱵᱚᱱ ᱧᱮᱞ ᱧᱟᱢ ᱠᱟᱫᱟ ᱡᱮ ᱱᱚᱝᱠᱟᱱ ᱢᱟᱨᱠᱮᱴ ᱢᱮᱱᱟᱜ ᱠᱟᱫᱟ ᱢᱮᱱᱛᱮ᱾ ᱱᱤᱭᱟᱹ ᱢᱟᱨᱠᱮᱴ ᱨᱮᱱᱟᱜ ᱪᱚᱞᱚ ᱢᱤᱫᱴᱮᱱ ᱵᱷᱤᱰᱤᱭᱳ ᱵᱚᱱ ᱧᱮᱞ ᱠᱟᱜ ᱞᱮᱜᱮ᱾ ᱱᱤᱭᱟᱹ ᱵᱷᱤᱰᱤᱭᱳ ᱧᱮᱞ ᱠᱟᱛᱮ ᱢᱚᱡᱽ ᱛᱮᱜᱮ ᱵᱚᱱ ᱵᱩᱡᱷᱟᱹᱣ ᱧᱟᱢ ᱠᱮᱫᱟ ᱡᱮ ᱱᱩᱠᱩ ᱵᱷᱟᱭᱨᱟᱥ ᱫᱚ ᱡᱟᱝᱞᱤ ᱡᱟᱱᱣᱟᱨ ᱴᱷᱮᱡ ᱠᱷᱚᱡ ᱟᱵᱚ ᱦᱚᱲ ᱴᱷᱮᱡ ᱠᱚ ᱩᱪᱟᱹᱲ ᱠᱟᱱᱟ᱾ ᱡᱟᱹᱥᱛᱤ ᱠᱟᱭᱛᱮ ᱱᱩᱠᱩ ᱵᱷᱟᱭᱨᱟᱥ ᱫᱚ ᱵᱟᱹᱫᱩᱲ ᱟᱨ ᱵᱤᱧᱟᱜ ᱡᱤᱞ ᱠᱷᱚᱡ ᱟᱵᱚ ᱦᱚᱲᱟᱜ ᱦᱚᱲᱢᱚ ᱨᱮ ᱴᱨᱟᱱᱥᱯᱷᱟᱨ ᱠᱟᱱᱟ᱾ ᱱᱤᱭᱟᱹ ᱫᱚ ᱤᱧ ᱫᱚ ᱵᱟᱹᱧ ᱢᱮᱱᱫᱟ, ᱱᱤᱭᱟᱹ ᱫᱚ ᱰᱟᱠᱛᱟᱨ ᱵᱟ ᱥᱟᱭᱮᱱᱴᱤᱥᱴ ᱠᱚᱣᱟᱜ ᱨᱤᱥᱟᱨᱪ ᱠᱟᱛᱮ ᱟᱠᱚ ᱞᱮᱵ ᱨᱮ ᱱᱩᱠᱩ ᱵᱷᱟᱭᱨᱟᱥ ᱠᱚ ᱥᱮᱸᱫᱽᱨᱟ ᱧᱟᱢ ᱠᱟᱜ ᱠᱚᱣᱟ ᱢᱮᱱᱛᱮ ᱥᱳᱥᱟᱞ ᱢᱤᱰᱤᱭᱟ ᱨᱮ ᱠᱷᱚᱵᱚᱨ ᱯᱟᱥᱱᱟᱜ ᱠᱟᱱᱟ᱾ ᱱᱤᱭᱟᱹ ᱵᱷᱤᱰᱤᱭᱳ ᱧᱮᱞ ᱠᱟᱛᱮ ᱟᱨᱦᱚᱸ ᱢᱚᱡᱽ ᱛᱮᱜᱮ ᱵᱚᱱ ᱵᱩᱡᱷᱟᱹᱣ ᱧᱟᱢ ᱠᱮᱫᱟ ᱡᱮ ᱡᱤᱞ ᱡᱚᱢ ᱱᱤᱭᱟᱹ ᱥᱚᱢᱚᱭ ᱟᱵᱚ ᱦᱚᱲᱢᱚ ᱯᱚᱠᱠᱷᱮ ᱨᱮ ᱵᱟᱝ ᱴᱷᱤᱠ ᱠᱟᱱᱟ᱾ ᱪᱮᱥᱴᱟᱭᱟᱵᱚᱱ ᱡᱟᱛᱮ ᱱᱤᱭᱟᱹ ᱥᱚᱢᱚᱭ ᱡᱤᱞ ᱵᱟᱝ ᱡᱚᱢ ᱦᱩᱭᱩᱜ, ᱠᱟᱨᱚᱱ ᱡᱩᱫᱤ ᱦᱚᱭᱛᱳ ᱡᱤᱞ ᱵᱚᱱ ᱡᱚᱢ ᱞᱮᱠᱷᱟᱡ ᱟᱵᱚᱣᱟᱜ ᱦᱚᱲᱢᱚ ᱨᱮ ᱱᱩᱠᱩ ᱵᱷᱟᱭᱨᱟᱥ ᱠᱚ ᱵᱚᱞᱚ ᱫᱟᱲᱮᱭᱟᱜᱼᱟ᱾ ᱟᱢ ᱱᱤᱛᱚᱜ ᱮᱢ ᱢᱮᱱᱟ ᱡᱮ ᱡᱤᱞᱤᱧ ᱡᱚᱢ ᱞᱮᱠᱷᱟᱡ ᱵᱟ ᱪᱮᱫ ᱪᱤᱠᱟᱹᱜᱼᱟ? ᱡᱟ ᱵᱷᱟᱜᱽᱜᱮ ᱨᱮ ᱢᱮᱱᱟᱜ ᱠᱟᱫᱟ ᱚᱱᱟ ᱜᱮ ᱦᱩᱭᱩᱜᱼᱟ, ᱤᱱᱟᱹ ᱠᱷᱚᱡ ᱵᱟᱨᱦᱮ ᱫᱚ ᱪᱮᱫ ᱜᱮ ᱵᱟᱝ ᱦᱩᱭᱩᱜᱼᱟ᱾ ᱤᱧ ᱦᱚᱸ ᱱᱤᱭᱟᱹ ᱠᱟᱛᱷᱟ ᱜᱤᱧ ᱢᱮᱱᱟ ᱡᱮ ᱡᱤᱞ ᱵᱟᱝ ᱡᱚᱢ ᱞᱮᱠᱷᱟᱡ ᱵᱟ ᱪᱮᱫ ᱪᱤᱠᱟᱹᱜᱼᱟ? ᱠᱟᱨᱚᱱ ᱚᱠᱚᱭᱮ ᱵᱟᱲᱟᱭᱟ ᱡᱮ ᱟᱢᱟᱜ ᱵᱷᱟᱜᱽᱜᱚ ᱨᱮ ᱪᱮᱫ ᱢᱮᱱᱟᱜᱼᱟ? ᱦᱩᱭ ᱫᱟᱲᱮᱭᱟᱜᱼᱟ ᱡᱮ ᱟᱢᱟᱜ ᱵᱷᱟᱜᱽᱜᱚ ᱨᱮ ᱱᱤᱭᱟᱹ ᱜᱮ ᱢᱮᱱᱟᱜᱼᱟ ᱡᱮ ᱡᱤᱞᱮᱢ ᱡᱚᱢ ᱞᱮᱠᱷᱟᱡ ᱡᱮ ᱱᱩᱠᱩ ᱵᱷᱟᱭᱨᱟᱥ ᱟᱢᱟᱜ ᱦᱚᱲᱢᱚ ᱨᱮᱠᱚ ᱵᱚᱞᱚᱜ ᱠᱟᱱᱟ ᱟᱨ ᱵᱚᱞᱚ ᱠᱟᱛᱮ ᱟᱢᱟᱜ ᱦᱚᱲᱢᱚ ᱨᱮ ᱨᱩᱣᱟᱹ ᱠᱚ ᱟᱹᱜᱩᱭᱮᱫᱟ᱾ ᱚᱱᱟ ᱤᱭᱟᱹᱛᱮ ᱡᱮ ᱛᱷᱚᱲᱟ ᱫᱤᱱ ᱠᱷᱟᱹᱞᱤ ᱡᱤᱞ ᱵᱟᱝ ᱡᱚᱢ ᱜᱮ ᱴᱷᱤᱠ ᱠᱟᱱᱟ᱾ ᱠᱟᱨᱚᱱ ᱟᱢᱟᱜ ᱢᱤᱫᱴᱮᱱ ᱰᱤᱥᱤᱥᱚᱱ ᱠᱷᱟᱹᱛᱤᱨ ᱛᱮ ᱟᱢ ᱪᱤᱱᱛᱟᱹᱜ ᱢᱮ, ᱟᱢᱟᱜ ᱦᱚᱲᱢᱚ ᱯᱩᱨᱟᱹ ᱦᱩᱭ ᱫᱟᱲᱮᱭᱟᱜᱼᱟ ᱱᱚᱥᱴᱚ, ᱟᱢᱟᱜ ᱯᱩᱨᱟᱹ ᱯᱷᱮᱢᱮᱞᱤ ᱦᱩᱭ ᱫᱟᱲᱮᱭᱟᱜᱼᱟ ᱨᱩᱣᱟᱹ ᱨᱮ ᱮᱴᱟᱠ᱾ ᱚᱱᱟ ᱤᱭᱟᱹᱛᱮ ᱟᱢᱟᱜ ᱯᱷᱮᱢᱮᱞᱤ ᱢᱤᱫᱴᱮᱱ ᱵᱤᱯᱚᱫ ᱨᱮ ᱟᱞᱚᱢ ᱟᱹᱜᱩ ᱠᱚᱣᱟ, ᱟᱢᱟᱜ ᱯᱷᱮᱢᱮᱞᱤ ᱨᱮ ᱯᱩᱨᱟᱹ ᱵᱤᱯᱚᱫ ᱟᱞᱚᱢ ᱦᱚᱦᱚ ᱟᱹᱜᱩᱭᱟ᱾ ᱠᱟᱨᱚᱱ ᱚᱠᱚᱭᱮ ᱵᱟᱲᱟᱭᱟ ᱡᱮ ᱱᱤᱭᱟᱹ ᱴᱨᱤᱴᱢᱮᱱᱴ ᱨᱮ ᱛᱤᱱᱟᱹᱜ ᱠᱷᱚᱨᱪᱟ ᱦᱩᱭ ᱫᱟᱲᱮᱭᱟᱜᱼᱟ? ᱠᱟᱨᱚᱱ ᱟᱵᱚ ᱴᱷᱮᱱ ᱱᱩᱱᱟᱹᱜ ᱜᱟᱱ ᱥᱮᱵᱷ ᱴᱟᱠᱟ ᱠᱚ ᱵᱟᱹᱱᱩᱜ ᱟᱠᱟᱫ ᱛᱟᱵᱚᱱᱟ ᱡᱮ ᱢᱤᱫᱴᱮᱱ ᱦᱚᱲ ᱴᱨᱤᱴᱢᱮᱱᱴ ᱵᱟᱠᱷᱨᱟ ᱛᱮ ᱴᱟᱠᱟ ᱯᱚᱭᱥᱟ ᱵᱟᱹᱱᱩᱜ ᱟᱠᱟᱫᱟ, ᱮᱱᱠᱷᱟᱡ ᱛᱮ ᱢᱤᱫᱴᱮᱱ ᱜᱷᱟᱨᱚᱸᱡᱽ ᱨᱮ ᱦᱚᱲ ᱵᱚᱱ ᱴᱨᱤᱴᱢᱮᱱᱴ ᱠᱚᱣᱟ᱾ ᱱᱤᱭᱟᱹ ᱯᱚᱨᱤᱥᱛᱷᱤᱛᱤ ᱨᱮ ᱵᱷᱟᱨᱚᱛ ᱮᱢᱚᱱ ᱢᱤᱫᱴᱮᱱ ᱚᱵᱚᱥᱛᱷᱟ ᱥᱨᱤᱥᱴᱤ ᱟᱠᱟᱱᱟ ᱡᱮ ᱤᱱᱰᱤᱭᱟ ᱨᱮᱱᱟᱜ ᱨᱤᱯᱳᱨᱴ ᱮ ᱢᱮᱱᱫᱟ ᱡᱮ ᱡᱩᱫᱤ ᱢᱤᱫᱴᱮᱱ ᱦᱚᱲ ᱨᱩᱣᱟᱹ ᱧᱟᱢ ᱞᱟᱭ ᱠᱷᱟᱡ, ᱛᱟᱦᱚᱞᱮ ᱩᱱᱤ ᱠᱤᱱᱛᱩ ᱴᱨᱤᱴᱢᱮᱱᱴ ᱨᱮᱱᱟᱜ ᱚᱵᱚᱥᱛᱷᱟ ᱟᱹᱰᱤ ᱢᱩᱥᱠᱤᱞ ᱜᱮᱭᱟ᱾ ᱠᱟᱨᱚᱱ ᱟᱵᱚ ᱵᱷᱟᱨᱚᱛ ᱨᱮᱱᱟᱜ ᱨᱤᱯᱳᱨᱴ ᱮ ᱢᱮᱱᱫᱟ ᱡᱮ 3600 ᱦᱚᱲ ᱨᱮ, ᱢᱟᱱᱮ ᱞᱟᱜᱽᱵᱷᱟᱜᱽ 3500 ᱦᱚᱲ ᱨᱮ ᱢᱤᱫᱴᱮᱱ ᱦᱚᱲ ᱜᱮ ᱰᱟᱠᱛᱟᱨ ᱠᱚ ᱴᱨᱤᱴᱢᱮᱱᱴ ᱫᱟᱲᱮᱣᱟᱭᱟ᱾ ᱠᱟᱨᱚᱱ ᱤᱱᱰᱤᱭᱟ ᱨᱮᱱᱟᱜ ᱨᱤᱯᱳᱨᱴ ᱱᱤᱭᱟᱹ ᱜᱮ ᱢᱮᱱᱫᱟ, ᱚᱨᱛᱷᱟᱛ 3500 ᱦᱚᱲ ᱡᱩᱫᱤ ᱱᱤᱭᱟᱹ ᱨᱩᱣᱟᱹ ᱛᱮ ᱠᱚ ᱮᱴᱟᱠ ᱞᱮᱱᱠᱷᱟᱡ, ᱛᱟᱦᱚᱞᱮ ᱮᱠᱢᱟᱛᱨᱚ ᱢᱤᱫᱴᱮᱱ ᱦᱚᱲ ᱜᱮ ᱴᱨᱤᱴᱢᱮᱱᱴ ᱨᱮᱱᱟᱜ ᱥᱩᱡᱳᱜᱽ ᱮ ᱧᱟᱢᱟ᱾ ᱢᱟᱱᱮ ᱵᱚᱱ ᱵᱩᱡᱷᱟᱹᱣ ᱧᱟᱢᱮᱫ ᱠᱟᱱ ᱜᱮᱭᱟ ᱛᱤᱱᱟᱹᱜ ᱵᱚᱛᱚᱨ ᱨᱮᱱᱟᱜ ᱠᱟᱛᱷᱟ ᱠᱟᱱᱟ᱾ ᱠᱟᱨᱚᱱ 3500 ᱦᱚᱲ ᱢᱚᱫᱽᱫᱷᱮ ᱨᱮ ᱢᱤᱫᱴᱮᱱ ᱦᱚᱲ ᱜᱮ ᱰᱟᱠᱛᱟᱨ ᱠᱚ, 3500 ᱦᱚᱲ ᱨᱮ ᱢᱤᱫᱴᱮᱱ ᱜᱮ ᱰᱟᱠᱛᱟᱨ ᱠᱚ ᱴᱨᱤᱴᱢᱮᱱᱴ ᱫᱟᱲᱮᱣᱟᱭᱟ, ᱟᱨ ᱵᱟᱫ ᱵᱟᱹᱠᱤ ᱦᱚᱲ ᱪᱮᱫ ᱵᱚᱱ ᱪᱤᱠᱟᱹᱭᱟ? ᱛᱟᱦᱚᱞᱮ ᱱᱤᱭᱟᱹ ᱠᱟᱛᱷᱟ ᱵᱚᱦᱚᱜ ᱨᱮ ᱫᱚᱦᱚ ᱠᱟᱛᱮ ᱜᱮ ᱟᱵᱚ ᱠᱤᱱᱛᱩ ᱥᱟᱵᱫᱷᱟᱱᱚᱛᱟ ᱵᱚᱱ ᱦᱟᱛᱟᱣᱟ ᱟᱨ ᱱᱤᱠᱩ ᱵᱷᱟᱭᱨᱟᱥ ᱥᱟᱛᱮ ᱵᱚᱱ ᱞᱟᱹᱲᱦᱟᱹᱭᱟ ᱥᱟᱵᱫᱷᱟᱱ ᱦᱟᱛᱟᱣ ᱠᱟᱛᱮ ᱜᱮ᱾ ᱱᱤᱭᱟᱹ ᱠᱚ ᱠᱟᱛᱷᱟ ᱪᱤᱱᱛᱟᱹ ᱠᱟᱛᱮ ᱜᱮ ᱥᱚᱨᱠᱟᱨ ᱢᱤᱫᱴᱮᱡ ᱰᱤᱥᱤᱥᱚᱱᱮ ᱦᱟᱛᱟᱣ ᱠᱟᱫᱟ ᱡᱮ ᱞᱚᱠᱰᱟᱣᱩᱱ ᱪᱷᱟᱲᱟ ᱟᱨ ᱩᱯᱟᱹᱭ ᱵᱟᱹᱱᱩᱜ ᱠᱟᱫᱟ᱾ ᱠᱟᱨᱚᱱ ᱱᱤᱭᱟᱹ ᱢᱤᱫᱴᱮᱱ ᱮᱢᱚᱱ ᱵᱷᱟᱭᱨᱟᱥ ᱠᱟᱱᱟ ᱠᱚ ᱱᱩᱠᱩ, ᱱᱤᱭᱟᱹ ᱨᱩᱣᱟᱹ ᱮᱢᱚᱱ ᱵᱷᱟᱭᱨᱟᱥ ᱨᱮᱱᱟᱜ ᱨᱩᱣᱟᱹ ᱠᱟᱱᱟ ᱡᱟᱦᱟᱸ ᱫᱚ ᱮᱠᱷᱚᱱᱳ ᱯᱚᱨᱡᱚᱱᱛᱚ ᱰᱟᱠᱛᱟᱨ ᱨᱟᱱ ᱵᱟᱠᱚ ᱵᱮᱵᱚᱥᱛᱷᱟ ᱫᱟᱲᱮ ᱠᱟᱫᱟ᱾ ᱟᱨ ᱢᱤᱫᱴᱮᱱ ᱡᱮ ᱮᱛᱚ ᱡᱟᱹᱥᱛᱤ ᱦᱚᱲ ᱢᱮᱱᱟᱜ ᱵᱚᱱᱟ ᱡᱮ ᱦᱟᱥᱯᱟᱛᱟᱞ ᱨᱮ ᱴᱨᱤᱴᱢᱮᱱᱴ ᱨᱮᱱᱟᱜ ᱡᱟᱭᱜᱟ ᱦᱚᱸ ᱵᱟᱹᱱᱩᱜ ᱠᱟᱫ ᱛᱟᱵᱚᱱᱟ᱾ ᱛᱟᱨ ᱢᱟᱱᱮ ᱢᱤᱫᱴᱮᱡ ᱜᱮ ᱨᱟᱥᱛᱟ ᱧᱮᱞ ᱧᱟᱢᱚᱜ ᱠᱟᱱᱟ, ᱡᱩᱫᱤ ᱱᱤᱭᱟᱹ ᱨᱟᱥᱛᱟ ᱨᱮ ᱵᱟᱵᱚᱱ ᱪᱟᱞᱟᱜᱼᱟ, ᱯᱚᱨᱤᱥᱛᱷᱤᱛᱤ ᱵᱷᱚᱭᱟᱱᱚᱠ ᱜᱮ ᱦᱩᱭᱩᱜᱼᱟ᱾ ᱚᱱᱟ ᱤᱭᱟᱹᱛᱮ ᱥᱚᱨᱠᱟᱨᱮ ᱢᱮᱱᱫᱟ ᱡᱮ ᱞᱚᱠᱰᱟᱣᱩᱱ ᱡᱮᱴᱟ ᱮᱢ ᱠᱟᱫᱟ, ᱡᱮ ᱞᱚᱠᱰᱟᱣᱩᱱ ᱚᱵᱚᱥᱥᱳᱭ ᱵᱚᱱ ᱢᱟᱱᱟᱣᱟ᱾ ᱠᱟᱨᱚᱱ ᱡᱟᱦᱟᱸ ᱪᱟᱭᱱᱟ ᱠᱷᱚᱡ ᱥᱨᱤᱥᱴᱤ ᱟᱠᱟᱱᱟ ᱣᱩᱦᱟᱱ ᱥᱚᱦᱚᱨ, ᱣᱩᱦᱟᱱ ᱥᱚᱦᱚᱨ ᱨᱮ ᱱᱤᱛᱚᱜ ᱯᱩᱨᱟᱹ ᱠᱤ ᱯᱩᱨᱟᱹ ᱥᱤᱞ᱾ ᱟᱨᱦᱚᱸ ᱢᱤᱫᱴᱮᱡ ᱠᱟᱛᱷᱟᱧ ᱢᱮᱱᱟ, ᱟᱛᱳ ᱚᱲᱟᱜ ᱨᱮ ᱧᱮᱞ ᱧᱟᱢᱚᱜ ᱠᱟᱱᱟ ᱡᱮ ᱥᱮᱨᱚᱠᱚᱢ ᱜᱟᱭᱤᱰᱞᱟᱭᱤᱱᱥ ᱵᱟᱵᱚᱱ ᱢᱟᱱᱟᱣ ᱮᱫᱟ᱾ ᱠᱟᱨᱚᱱ ᱱᱤᱭᱟᱹ ᱫᱚ ᱢᱤᱫᱴᱮᱡ ᱜᱮ ᱞᱚᱠᱠᱷᱚᱱ ᱠᱟᱱᱟ, ᱟᱵᱚ ᱚᱥᱤᱠᱠᱷᱤᱛᱚ ᱜᱮᱭᱟᱵᱚᱱ, ᱵᱚᱠᱟ ᱜᱮᱭᱟᱵᱚᱱ᱾ ᱠᱟᱨᱚᱱ ᱡᱚᱛᱚᱠᱷᱚᱱ ᱯᱚᱨᱡᱚᱱᱛᱚ ᱥᱚᱨᱠᱟᱨᱟᱜ ᱱᱤᱨᱫᱮᱥ ᱵᱟᱵᱚᱱ ᱢᱟᱱᱟᱣᱟ, ᱛᱚᱛᱚᱠᱷᱚᱱ ᱯᱚᱨᱡᱚᱱᱛᱚ ᱟᱢ ᱵᱩᱡᱷᱟᱹᱜ ᱢᱮ ᱡᱮ ᱤᱧ ᱫᱚᱧ ᱵᱚᱠᱟ ᱜᱮᱭᱟ᱾ ᱠᱟᱨᱚᱱ ᱟᱢ ᱵᱚᱠᱟ ᱠᱷᱟᱹᱛᱤᱨ ᱛᱮᱜᱮ ᱱᱤᱭᱟᱹ ᱥᱟᱴᱰᱟᱣᱩᱱ ᱵᱟ ᱞᱚᱠᱰᱟᱣᱩᱱ ᱵᱟᱢ ᱢᱟᱱᱟᱣ ᱮᱫᱟ᱾ ᱠᱟᱨᱚᱱ ᱱᱤᱛᱚᱜ ᱧᱮᱞ ᱧᱟᱢᱚᱜ ᱠᱟᱱᱟ ᱟᱭᱢᱟ ᱡᱟᱭᱜᱟ ᱨᱮ ᱡᱮ ᱟᱵᱚ ᱯᱩᱞᱤᱥ ᱵᱚᱱ ᱵᱚᱛᱚᱨ ᱟᱠᱚ ᱠᱟᱱᱟ᱾ ᱡᱟᱦᱟᱸ ᱨᱮ ᱯᱩᱞᱤᱥ ᱠᱚ ᱦᱤᱡᱩᱜ ᱠᱟᱱᱟ, ᱯᱩᱞᱤᱥ ᱵᱚᱛᱚᱨ ᱛᱮ ᱵᱟᱵᱚᱱ ᱪᱟᱞᱟᱜ ᱠᱟᱱᱟ᱾ ᱯᱩᱞᱤᱥ ᱡᱚᱠᱷᱚᱱ ᱵᱟᱠᱚ ᱛᱟᱦᱮᱱ ᱠᱟᱱᱟ, ᱛᱚᱠᱷᱚᱱ ᱪᱟᱞᱟᱜ ᱠᱟᱱᱟ ᱵᱚᱱ, ᱟᱵᱟᱨ ᱫᱩᱲᱩᱵ ᱧᱟᱯᱟᱢ ᱠᱟᱛᱮ ᱵᱚᱱ ᱜᱚᱞᱯᱷᱚ ᱠᱟᱱᱟ᱾ ᱛᱟᱨ ᱢᱟᱱᱮ ᱪᱮᱫ ᱵᱩᱡᱷᱟᱹᱜ ᱠᱟᱱᱟ ᱡᱮ ᱥᱚᱨᱠᱟᱨ ᱪᱮᱫᱟᱜ ᱱᱤᱭᱟᱹ ᱡᱤᱱᱤᱥᱮ ᱠᱚᱨᱟᱣ ᱮᱫᱟ? ᱟᱵᱚ ᱥᱟᱥᱚᱱ ᱵᱚᱱ ᱵᱟᱠᱷᱨᱟ? ᱵᱟᱝ, ᱟᱵᱚ ᱥᱟᱥᱚᱱ ᱵᱚᱱ ᱵᱟᱠᱷᱨᱟ ᱫᱚ ᱛᱤᱥ ᱦᱚᱸ ᱵᱟᱝ᱾ ᱠᱟᱨᱚᱱ ᱯᱩᱞᱤᱥᱟᱜ ᱪᱮᱫ ᱡᱟᱞᱟ ᱞᱟᱜᱟᱣ ᱠᱟᱫᱮᱭᱟ ᱡᱮ ᱟᱢᱮ ᱫᱟᱞ ᱢᱮᱭᱟ, ᱟᱢᱮ ᱞᱟᱜᱟ ᱢᱮᱭᱟ, ᱟᱢᱮ ᱞᱟᱜᱟ ᱵᱟᱲᱟ ᱢᱮᱭᱟ? ᱠᱟᱨᱚᱱ ᱯᱩᱞᱤᱥ, ᱰᱟᱠᱛᱟᱨ, ᱥᱟᱯᱷᱟᱭ ᱠᱚᱨᱢᱤ ᱮᱢᱚᱱ ᱟᱠᱚᱣᱟᱜ ᱡᱤᱱᱫᱮᱜᱤ ᱨᱮᱱᱟᱜ ᱨᱤᱠᱥ ᱞᱟᱜᱟᱣ ᱠᱟᱛᱮ ᱱᱤᱭᱟᱹ ᱨᱩᱣᱟᱹ ᱠᱚᱱᱴᱨᱳᱞ ᱠᱚ ᱪᱮᱥᱴᱟᱭᱮᱫᱟ, ᱟᱨ ᱟᱵᱚ ᱢᱟᱢᱩᱞᱤ ᱥᱟ ᱵᱚᱱ ᱢᱮᱛᱟᱜ ᱠᱟᱱᱟ᱾ ᱠᱟᱨᱚᱱ ᱟᱢᱟᱜ ᱢᱚᱱᱮᱨᱮ ᱡᱩᱫᱤ ᱢᱮᱱᱫᱟ ᱱᱤᱭᱟᱹ ᱫᱚ ᱢᱤᱫᱴᱮᱡ ᱟᱢ ᱵᱟ ᱢᱟᱢᱩᱞᱤ ᱵᱮᱯᱟᱨ ᱠᱟᱱᱟ, ᱛᱟᱦᱚᱞᱮ ᱵᱚᱠᱟ ᱫᱚ ᱟᱢ ᱴᱷᱮᱡ ᱜᱮ ᱢᱩᱪᱟᱹᱫ ᱠᱟᱱᱟ᱾ ᱠᱟᱨᱚᱱ ᱟᱵᱚ ᱢᱟᱭᱤᱱᱰ ᱨᱮ ᱱᱤᱛᱚᱜ ᱜᱤᱫᱽᱨᱟᱹ ᱞᱮᱠᱟᱭ ᱠᱟᱹᱢᱤᱭᱮᱫ ᱠᱟᱱ ᱛᱟᱵᱚᱱᱟ᱾ ᱠᱟᱨᱚᱱ ᱡᱮᱭᱥᱮ ᱠᱤ ᱢᱤᱫᱴᱮᱡ ᱜᱤᱫᱽᱨᱟᱹ ᱡᱟᱦᱟᱸ ᱨᱮᱠᱚ ᱡᱷᱚᱜᱽᱲᱟᱜ ᱠᱟᱱᱟ, ᱢᱮᱛᱟᱭ ᱠᱟᱱᱟᱢ, "ᱟᱞᱚᱯᱮ ᱡᱷᱚᱜᱽᱲᱟᱜᱼᱟ", ᱜᱤᱫᱽᱨᱟᱹ ᱩᱱ ᱥᱚᱢᱚᱭᱮ ᱢᱟᱱᱟᱣ ᱠᱮᱫ ᱛᱟᱢᱟ, ᱦᱮᱸ ᱴᱷᱤᱠ ᱜᱮᱭᱟ, ᱵᱷᱟᱜᱟᱣ ᱵᱟᱲᱟᱭᱮᱱᱟ ᱠᱚ, ᱟᱢᱮᱢ ᱚᱪᱚᱜ ᱮᱱᱟ, ᱟᱵᱟᱨ ᱠᱤᱱᱛᱩ ᱜᱤᱫᱽᱨᱟᱹ ᱡᱷᱚᱜᱽᱲᱟᱜ ᱠᱚ ᱞᱟᱜᱟᱣ ᱮᱱᱟ᱾ ᱛᱟᱨ ᱢᱟᱱᱮ ᱪᱮᱫ ᱵᱩᱡᱷᱟᱹᱜ ᱠᱟᱱᱟ? ᱯᱩᱞᱤᱥ ᱡᱚᱠᱷᱚᱱ ᱠᱚ ᱦᱤᱡᱩᱜ ᱠᱟᱱᱟ, ᱛᱚᱠᱷᱚᱱ ᱵᱚᱛᱚᱨ ᱛᱮ ᱵᱟᱢ ᱪᱟᱞᱟᱜ ᱠᱟᱱᱟ, ᱟᱯᱟᱱ ᱟᱹᱯᱤᱱᱮᱢ ᱫᱟᱹᱲ ᱯᱷᱟᱨᱟᱠ ᱮᱫᱟ᱾ ᱡᱮᱭ ᱯᱩᱞᱤᱥ ᱠᱚ ᱫᱟᱹᱲ ᱮᱫᱟ, "ᱳ, ᱯᱩᱞᱤᱥ ᱠᱚ ᱫᱟᱹᱲ ᱠᱟᱫᱟ, ᱤᱧ ᱫᱚᱧ ᱵᱟᱧᱪᱟᱣ ᱠᱟᱱᱟ, ᱵᱷᱟᱜᱽᱜᱤᱥ ᱵᱟᱠᱚ ᱫᱟᱞ ᱞᱮᱫᱤᱧᱟ, ᱵᱷᱟᱜᱤᱧ ᱚᱪᱚᱜ ᱜᱚᱫ ᱮᱱᱛᱮ, ᱟᱨ ᱵᱟᱠᱷᱟᱡ ᱫᱚ ᱥᱚᱱᱢᱟᱱ ᱨᱮᱱᱟᱜ ᱵᱮᱯᱟᱨ ᱠᱟᱱᱟ, ᱯᱩᱞᱤᱥ ᱴᱷᱮᱱ ᱤᱧ ᱫᱟᱞ ᱦᱚᱪᱚᱜᱼᱟ ᱤᱧ?" ᱞᱟᱡᱟ ᱯᱟᱲᱟ ᱨᱮᱱᱟᱜ ᱢᱤᱫᱴᱮᱡ ᱠᱟᱛᱷᱟ᱾ ᱮᱠᱪᱩᱭᱮᱞᱤ ᱱᱤᱭᱟᱹ ᱫᱚ ᱵᱟᱝ ᱠᱟᱱᱟ᱾ ᱠᱟᱨᱚᱱ ᱯᱩᱞᱤᱥᱟᱜ ᱪᱮᱫ ᱡᱟᱞᱟ ᱞᱟᱜᱟᱣ ᱠᱟᱫᱮᱭᱟ ᱡᱮ ᱟᱢᱮ ᱞᱟᱜᱟ ᱢᱮᱭᱟ? ᱠᱟᱨᱚᱱ ᱯᱩᱞᱤᱥ ᱫᱚ ᱥᱚᱨᱠᱟᱨᱤ ᱦᱚᱲ ᱠᱟᱱᱟᱭ, ᱢᱤᱫᱴᱮᱱ ᱱᱚᱠᱨᱤᱭᱮᱫᱟ᱾ ᱠᱤᱱᱛᱩ ᱟᱢ, ᱟᱢᱟᱜ ᱠᱟᱛᱷᱟ ᱪᱤᱱᱛᱟᱹᱜ ᱢᱮ, ᱟᱢ ᱠᱤᱢ ᱱᱚᱠᱨᱤᱭᱮᱫᱟ? ᱠᱟᱨᱚᱱ ᱯᱩᱞᱤᱥ ᱡᱩᱫᱤ ᱱᱤᱛᱚᱜ ᱱᱤᱭᱟᱹ ᱢᱩᱦᱩᱨᱛᱮ ᱚᱲᱟᱜ ᱨᱮ ᱫᱩᱲᱩᱵ ᱠᱟᱛᱮ, ᱚᱱᱮ ᱠᱚ ᱢᱮᱱ ᱞᱮᱠᱟ, ᱠᱟᱴᱟ ᱪᱮᱛᱟᱱ ᱨᱮ ᱠᱟᱴᱟ ᱡᱩᱫᱤ ᱵᱟᱡᱽ ᱠᱟᱛᱮ ᱫᱩᱲᱩᱵ ᱠᱟᱛᱮ ᱠᱷᱚᱡ ᱦᱚᱸ ᱩᱱᱤᱭᱟᱜ ᱯᱚᱭᱥᱟ ᱦᱩᱭᱩᱜ ᱛᱟᱭᱟ, ᱯᱩᱞᱤᱥᱟᱜ ᱫᱚ ᱪᱮᱫ ᱦᱚᱸ ᱵᱟᱝ ᱪᱤᱠᱟᱹᱜᱼᱟ᱾ ᱠᱤᱱᱛᱩ ᱵᱟᱴ ᱟᱢᱟᱜ ᱢᱤᱫ ᱫᱷᱟᱣ ᱪᱤᱱᱛᱟᱹᱜ ᱢᱮ, ᱟᱢᱟᱜ ᱥᱚᱝᱥᱟᱨ ᱪᱟᱞᱟᱜᱼᱟ? ᱵᱟᱝ ᱪᱟᱞᱟᱜᱼᱟ᱾ ᱛᱟᱨ ᱢᱟᱱᱮ ᱯᱩᱞᱤᱥ ᱡᱟᱦᱟᱸ ᱠᱚ ᱢᱮᱱᱫᱟ ᱡᱮ ᱮᱠᱢᱟᱛᱨᱚ ᱟᱢ ᱵᱷᱚᱵᱤᱥᱥᱚᱛ ᱨᱮ ᱡᱮ ᱟᱭᱢᱟ ᱟᱭᱢᱟ ᱴᱟᱠᱟᱢ ᱤᱱᱠᱟᱢᱟ, ᱚᱱᱟ ᱵᱟᱠᱷᱨᱟ ᱛᱮ ᱱᱤᱛᱚᱜ ᱟᱢ ᱱᱤᱭᱟᱹ ᱞᱚᱠᱰᱟᱣᱩᱱ ᱢᱟᱱᱟᱣ ᱛᱮᱜᱮ ᱦᱩᱭᱩᱜ ᱛᱟᱢᱟ᱾ ᱠᱟᱨᱚᱱ ᱞᱚᱠᱰᱟᱣᱩᱱ ᱵᱟᱢ ᱢᱟᱱᱟᱣ ᱞᱮᱠᱷᱟᱡ ᱵᱷᱚᱵᱤᱥᱥᱚᱛ ᱨᱮ ᱟᱢᱮᱢ ᱴᱤᱠᱟᱹᱜᱼᱟ ᱪᱤᱠᱟᱹᱛᱮ? ᱚᱱᱟ ᱟᱢᱟᱜ ᱵᱚᱦᱚᱜ ᱨᱮ ᱟᱹᱜᱩᱭ ᱦᱩᱭᱩᱜ ᱛᱟᱢᱟ᱾ ᱱᱤᱭᱟᱹ ᱢᱤᱫ ᱢᱟᱥ ᱡᱮ ᱞᱚᱠᱰᱟᱣᱩᱱ ᱠᱟᱱᱟ, ᱱᱤᱭᱟᱹ ᱢᱤᱫ ᱢᱟᱥ ᱞᱚᱠᱰᱟᱣᱩᱱ ᱫᱚ ᱟᱹᱰᱤ ᱞᱟᱹᱴᱩ ᱡᱤᱱᱤᱥ ᱫᱚ ᱵᱟᱝ ᱠᱟᱱᱟ᱾ ᱱᱤᱭᱟᱹ ᱢᱤᱫ ᱢᱟᱥ ᱞᱚᱠᱰᱟᱣᱩᱱ ᱨᱮ ᱟᱢ ᱡᱮ ᱡᱤᱱᱤᱥᱴᱟ ᱱᱤᱛᱚᱜ ᱦᱚᱭᱛᱳ ᱵᱟᱢ ᱧᱟᱢ ᱮᱫᱟ, ᱥᱮ ᱛᱤᱱᱟᱹᱜ ᱴᱟᱠᱟᱢ ᱤᱱᱠᱟᱢ ᱠᱮᱭᱟ, ᱚᱱᱟ ᱴᱟᱠᱟ ᱦᱚᱭᱛᱳ ᱵᱟᱢ ᱤᱱᱠᱟᱢ ᱫᱟᱲᱮᱭᱟᱜ ᱠᱟᱱᱟ, ᱚᱱᱟ ᱠᱤᱱᱛᱩ ᱟᱢ ᱢᱚᱡᱮᱢ ᱛᱟᱦᱮᱱ ᱠᱷᱟᱡ ᱚᱱᱟ ᱠᱷᱚᱱ ᱡᱟᱹᱥᱛᱤ ᱴᱟᱠᱟᱢ ᱤᱱᱠᱟᱢᱟ᱾ ᱛᱟᱨ ᱢᱟᱱᱮ ᱱᱤᱭᱟᱹ ᱠᱟᱛᱷᱟ ᱵᱚᱦᱚᱜ ᱨᱮ ᱪᱤᱱᱛᱟᱹ ᱠᱟᱛᱮ ᱟᱵᱚ ᱞᱚᱠᱰᱟᱣᱩᱱ ᱵᱚᱱ ᱢᱟᱱᱟᱣᱟ, ᱯᱩᱞᱤᱥᱟᱜ ᱠᱟᱛᱷᱟ ᱵᱚᱱ ᱟᱸᱡᱚᱢᱟ, ᱥᱚᱨᱠᱟᱨᱤ ᱜᱟᱭᱤᱰᱞᱟᱭᱤᱱ ᱵᱚᱱ ᱟᱸᱡᱚᱢᱟ, ᱚᱠᱟ ᱠᱚᱨᱮ ᱢᱮᱱᱫᱟ ᱢᱤᱫ ᱴᱷᱮᱱ ᱟᱞᱚᱯᱮ ᱛᱟᱦᱮᱱᱟ, ᱜᱮᱧᱡᱟᱢ ᱟᱞᱚᱯᱮ ᱵᱮᱱᱟᱣᱟ, ᱯᱚᱨᱤᱥᱛᱷᱤᱛᱤ ᱟᱞᱚᱯᱮ ᱜᱮᱧᱡᱟᱢᱟ᱾ ᱚᱱᱠᱟᱜᱮ ᱜᱮᱧᱡᱟᱢ ᱯᱚᱨᱤᱥᱛᱷᱤᱛᱤ ᱵᱟᱵᱚᱱ ᱫᱚᱦᱚᱭᱟ, ᱱᱤᱡᱮᱨ ᱱᱤᱡᱮᱨ ᱜᱷᱟᱨᱚᱸᱡᱽ ᱨᱮᱵᱚᱱ ᱛᱟᱦᱮᱱᱟ, ᱮᱠᱢᱟᱛᱨᱚ ᱮᱢᱟᱨᱡᱮᱱᱥᱤ ᱠᱟᱹᱢᱤ ᱪᱷᱟᱲᱟ ᱵᱟᱨᱦᱮ ᱵᱟᱵᱚᱱ ᱩᱰᱩᱠᱚᱜᱼᱟ, ᱚᱠᱟ ᱫᱚ ᱠᱟᱹᱢᱤ ᱛᱮᱜᱮ ᱦᱩᱭᱩᱜᱼᱟ᱾ ᱟᱨ ᱦᱚᱭᱛᱳ ᱚᱠᱟ ᱠᱟᱹᱢᱤ ᱧᱮᱞᱚᱜ ᱠᱟᱱᱟ ᱡᱮ ᱤᱧ ᱵᱟᱹᱧ ᱪᱟᱞᱟᱣ ᱞᱮᱱᱠᱷᱟᱱ ᱦᱚᱸ ᱡᱩᱛᱩᱜᱼᱟ, ᱛᱤᱦᱤᱧ ᱵᱟᱹᱧ ᱠᱟᱹᱢᱤ ᱞᱮᱠᱷᱟᱱ ᱦᱚᱸ ᱡᱩᱛᱩᱜᱼᱟ, ᱢᱤᱫ ᱢᱟᱥ ᱯᱚᱨᱮᱧ ᱠᱟᱹᱢᱤ ᱞᱮᱠᱷᱟᱱ ᱦᱚᱸ ᱡᱩᱛᱩᱜ ᱜᱮᱭᱟ, ᱛᱟᱦᱚᱞᱮ ᱚᱱᱟ ᱫᱚᱵᱚᱱ ᱫᱚᱦᱚ ᱦᱟᱛᱟᱲ ᱠᱟᱜᱼᱟ᱾ ᱠᱟᱨᱚᱱ ᱚᱱᱟ ᱠᱟᱹᱢᱤ ᱡᱩᱫᱤ ᱤᱧᱟᱹᱜ ᱡᱟᱦᱟᱱᱟᱜ ᱠᱷᱚᱛᱤ ᱵᱟᱭ ᱮᱢ ᱦᱟᱛᱟᱲ ᱫᱟ, ᱛᱟᱦᱚᱞᱮ ᱵᱟᱝ ᱠᱟᱹᱢᱤ ᱞᱮᱠᱷᱟᱱ ᱜᱮ ᱡᱩᱛᱩᱜᱼᱟ᱾ ᱞᱟᱥᱴ ᱨᱮ ᱱᱤᱭᱟᱹ ᱠᱟᱛᱷᱟ ᱜᱤᱧ ᱢᱮᱱᱟ ᱡᱮ ᱱᱤᱭᱟᱹ ᱵᱷᱤᱰᱤᱭᱳ ᱡᱟᱹᱥᱛᱤ ᱥᱮ ᱡᱟᱹᱥᱛᱤ ᱯᱟᱥᱱᱟᱣ ᱛᱟᱵᱚᱱ ᱯᱮ ᱟᱨ ᱦᱚᱲ ᱵᱩᱡᱷᱟᱹᱣ ᱦᱚᱪᱚ ᱠᱚ ᱛᱟᱵᱚᱱ ᱯᱮ, ᱦᱚᱲ ᱵᱩᱡᱷᱟᱹᱣ ᱠᱚ ᱛᱟᱵᱚᱱ ᱯᱮ᱾ ᱮᱠᱢᱟᱛᱨᱚ ᱱᱤᱭᱟᱹ ᱵᱷᱤᱰᱤᱭᱳ ᱫᱚ ᱟᱵᱚ ᱥᱟᱱᱛᱟᱲ ᱦᱚᱯᱚᱱ ᱵᱟᱠᱷᱨᱟᱧ ᱵᱮᱱᱟᱣ ᱠᱟᱫᱟ, ᱠᱟᱨᱚᱱ ᱥᱟᱱᱛᱟᱲ ᱦᱚᱯᱚᱱ ᱟᱹᱰᱤ ᱚᱥᱚᱪᱮᱛᱚᱱᱚᱛᱟ ᱨᱮᱜᱮ ᱢᱮᱱᱟᱜ ᱵᱚᱱᱟ᱾ ᱠᱟᱨᱚᱱ ᱚᱵᱚᱥᱛᱷᱟ ᱠᱤᱱᱛᱩ ᱟᱵᱚᱣᱟᱜ ᱥᱟᱱᱛᱟᱲ ᱠᱚᱢᱤᱭᱩᱱᱤᱴᱤ ᱱᱚᱥᱴᱚᱜ ᱛᱟᱵᱚᱱᱟ᱾ ᱟᱵᱚ ᱫᱤᱠᱩ ᱦᱚᱯᱚᱱ ᱠᱚ ᱟᱵᱚ ᱥᱟᱱᱛᱟᱲ ᱩᱯᱚᱨ ᱨᱮᱜᱮ ᱥᱚᱱᱫᱮᱦᱚᱭᱮᱫ ᱵᱚᱱᱟ ᱠᱚ ᱡᱮ ᱯᱟᱥᱱᱟᱜ ᱠᱟᱱ ᱦᱚᱭᱛᱳ ᱱᱩᱠᱩ ᱥᱟᱱᱛᱟᱲ ᱦᱚᱯᱚᱱ ᱠᱷᱟᱹᱛᱤᱨ ᱛᱮᱜᱮ ᱯᱟᱥᱱᱟᱜᱼᱟ᱾ ᱟᱫᱚ ᱢᱟ ᱮᱞᱟᱨᱴᱚᱜᱼᱟ ᱵᱚᱱ, ᱦᱚᱲ ᱵᱚᱱ ᱥᱟᱵᱫᱷᱟᱱ ᱠᱚᱣᱟ, ᱦᱚᱲ ᱵᱚᱱ ᱵᱩᱡᱷᱟᱹᱣ ᱠᱚᱣᱟ, ᱱᱤᱡᱮ ᱵᱚᱱ ᱵᱩᱡᱷᱟᱹᱣᱟ᱾ ᱟᱨ ᱡᱟᱹᱥᱛᱤ ᱥᱮ ᱡᱟᱹᱥᱛᱤ ᱵᱷᱤᱰᱤᱭᱳ ᱯᱟᱥᱱᱟᱣ ᱠᱟᱛᱮ ᱟᱵᱚ ᱦᱚᱲ ᱵᱚᱱ ᱮᱞᱟᱨᱴ ᱠᱚᱣᱟ᱾ ᱟᱨ ᱟᱨᱦᱚᱸ ᱱᱚᱝᱠᱟ ᱜᱮ ᱵᱷᱤᱰᱤᱭᱳᱧ ᱟᱹᱜᱩᱭ ᱛᱟᱵᱚᱱᱟ᱾ ᱚᱱᱟ ᱠᱚ ᱵᱷᱤᱰᱤᱭᱳ ᱧᱟᱢ ᱵᱟᱠᱷᱨᱟ ᱛᱮ ᱢᱟ ᱟᱯᱮ ᱥᱟᱵᱥᱠᱨᱟᱭᱤᱵ ᱠᱟᱛᱮ ᱱᱳᱴᱤᱯᱷᱤᱠᱮᱥᱚᱱ ᱚᱱ ᱠᱟᱛᱮ ᱫᱚᱦᱚ ᱠᱟᱜ ᱛᱟᱵᱚᱱ ᱯᱮ᱾ ᱡᱚᱦᱟᱨ ᱜᱮ᱾